ᱮᱱᱮᱡ ᱥᱮᱨᱮᱧ᱾ ᱡᱚᱦᱟᱨ ᱜᱮ ᱥᱟᱱᱟᱢ ᱧᱮᱧᱮᱞᱤᱭᱟᱹ ᱠᱚ, ᱟᱯᱮ ᱯᱮ ᱧᱮᱞᱮᱜᱼᱟ ᱮᱱᱮᱡ ᱥᱮᱨᱮᱧ ᱤᱭᱩᱴᱤᱭᱩᱵᱽ ᱪᱮᱱᱮᱞ᱾ ᱢᱟᱲᱟᱝ ᱫᱚ ᱱᱚᱣᱟ ᱪᱮᱱᱮᱞ ᱥᱮᱨᱮᱧ ᱮ ᱟᱯᱞᱳᱰ ᱮᱫ ᱛᱟᱦᱮᱸᱫ, ᱱᱤᱛᱚᱜ ᱫᱚ ᱴᱤᱯᱥ ᱮᱱᱰ ᱴᱨᱤᱠ ᱮ ᱥᱮᱭᱟᱨᱟ᱾ ᱟᱨ ᱯᱷᱳᱱ ᱠᱚ ᱡᱩᱫᱤ ᱵᱟᱹᱲᱤᱡᱚᱜᱼᱟ, ᱚᱱᱟ ᱠᱚᱨᱮᱱᱟᱜ ᱮᱴᱠᱮᱴᱚᱬᱮ ᱠᱚᱭ ᱞᱟᱹᱭ ᱥᱚᱫᱚᱨᱟ, ᱥᱮ ᱪᱮᱫ ᱞᱮᱠᱟ ᱠᱟᱛᱮ ᱵᱚᱱ ᱡᱩᱛᱟ, ᱚᱱᱟ ᱠᱚᱧ ᱞᱟᱹᱭ ᱥᱮᱬᱟ ᱟᱯᱮᱭᱟ᱾ ᱛᱚ ᱛᱮᱦᱮᱧ ᱫᱚᱧ ᱞᱟᱹᱭ ᱟᱯᱮᱭᱟ ᱡᱮ ᱜᱟᱛᱮ ᱠᱚᱴᱷᱮᱱ ᱠᱷᱚᱱ ᱯᱷᱨᱤ ᱯᱷᱟᱭᱟᱨ ᱜᱮᱢ ᱥᱮ ᱯᱟᱵᱡᱤ ᱜᱮᱢ ᱥᱮ ᱠᱚᱞ ᱰᱤᱭᱩᱴᱤ ᱪᱤᱠᱟᱹ ᱛᱮᱵᱚᱱ ᱡᱮᱱᱰᱟᱨ ᱛᱮᱵᱚᱱ ᱦᱟᱛᱟᱣᱟ ᱥᱮ ᱥᱮᱭᱟᱨ ᱯᱷᱟᱭᱤᱞ ᱛᱮᱵᱚᱱ ᱦᱟᱛᱟᱣᱟ᱾ ᱛᱚ ᱤᱧ ᱫᱩᱧ ᱞᱟᱹᱭ ᱟᱯᱮᱭᱟ ᱡᱮᱱᱰᱟᱨ ᱛᱮ᱾ ᱛᱚ ᱚᱱᱟ ᱠᱷᱟᱹᱛᱤᱨ ᱡᱮᱱᱰᱟᱨ ᱮᱯᱥ ᱨᱮᱱᱟᱜ ᱞᱟᱹᱠᱛᱤᱜ ᱛᱟᱵᱚᱱᱟ᱾ ᱡᱩᱫᱤ ᱟᱯᱮ ᱴᱷᱮᱱ ᱵᱟᱹᱱᱩᱜᱼᱟ, ᱛᱟᱦᱚᱞᱮ ᱱᱚᱣᱟ ᱵᱷᱤᱰᱤᱭᱳ ᱨᱮᱱᱟᱜ ᱰᱤᱥᱠᱨᱤᱯᱥᱚᱱ ᱨᱮ ᱞᱤᱝᱠ ᱤᱧ ᱮᱢᱟᱜᱼᱟ, ᱚᱸᱰᱮ ᱠᱷᱚᱱ ᱯᱮ ᱰᱟᱣᱩᱱᱞᱳᱰ ᱫᱟᱲᱮᱭᱟᱜᱼᱟ᱾ ᱛᱚ ᱪᱚᱞᱚ ᱵᱚᱱ ᱟᱵᱚ ᱡᱮᱱᱰᱟᱨ ᱵᱚᱱ ᱳᱯᱮᱱᱟ ᱟᱨ ᱵᱚᱱ ᱥᱮᱱᱰᱟ᱾ ᱛᱚ ᱡᱮᱱᱰᱟᱨ ᱯᱮ ᱧᱮᱞᱮᱜᱼᱟ, ᱱᱚᱜᱼᱚᱭ ᱡᱮᱱᱰᱟᱨ, ᱱᱚᱣᱟ ᱳᱯᱮᱱ ᱠᱤᱫᱟᱹᱧ᱾ ᱛᱚ ᱯᱩᱭᱞᱩ ᱨᱮ ᱟᱯᱮᱭᱟᱜ ᱫᱚ ᱱᱤᱝᱠᱟᱹ ᱨᱟᱠᱟᱵᱼᱟ, ᱧᱮᱞ ᱯᱮ, ᱱᱤᱝᱠᱟᱹ ᱨᱟᱠᱟᱵᱼᱟ ᱯᱩᱭᱞᱩ ᱨᱮ᱾ ᱛᱚ ᱟᱵᱚ ᱯᱷᱨᱤ ᱯᱷᱟᱭᱟᱨ ᱵᱚᱱ ᱥᱮᱱᱰᱟ, ᱚᱱᱟ ᱠᱷᱟᱹᱛᱤᱨ ᱛᱮ ᱧᱮᱞ ᱫᱟᱯᱮ ᱱᱚᱜᱼᱚᱭ ᱯᱷᱨᱤ ᱯᱷᱟᱭᱟᱨ, ᱱᱚᱣᱟ ᱨᱮ ᱠᱞᱤᱠ ᱦᱩᱭᱩᱜ ᱛᱟᱵᱚᱱᱟ, ᱛᱟᱨᱯᱚᱨ ᱥᱮᱱᱰ ᱨᱮ ᱠᱞᱤᱠ ᱦᱩᱭᱩᱜ ᱛᱟᱵᱚᱱᱟ᱾ ᱱᱚᱝᱠᱟ ᱠᱟᱛᱮ ᱥᱮᱱᱰ ᱦᱩᱭ ᱞᱮᱱ ᱠᱷᱟᱡ ᱜᱮ, ᱟᱨ ᱵᱟᱲᱟᱭ ᱜᱮᱭᱟ ᱯᱮ ᱪᱮᱫ ᱞᱮᱠᱟ ᱠᱟᱛᱮ ᱡᱮᱱᱰᱟᱨ ᱠᱟᱱᱮᱠᱴ ᱦᱩᱭᱩᱜᱼᱟ ᱜᱟᱛᱮ ᱠᱚ ᱥᱟᱞᱟᱜ᱾ ᱛᱚ ᱱᱤᱝᱠᱟᱹ ᱠᱟᱛᱮ ᱵᱚᱱ ᱥᱮᱱᱰᱟ ᱱᱚᱣᱟᱴᱟᱜ ᱯᱷᱟᱭᱤᱞ᱾ ᱛᱚ ᱟᱵᱚ ᱢᱳᱴ ᱴᱳᱴᱟᱞ ᱯᱮᱭᱟ ᱯᱷᱟᱭᱤᱞ ᱥᱮᱱᱰ ᱞᱟᱜᱟᱣ ᱵᱚᱱᱟ, ᱛᱚᱵᱮ ᱟᱹᱱᱤᱡ ᱟᱵᱚᱣᱟᱜ ᱚᱱᱟ ᱢᱟᱱᱮ ᱯᱷᱨᱤ ᱯᱷᱟᱭᱟᱨ ᱤᱱᱥᱴᱚᱞ ᱥᱮ ᱪᱟᱹᱞᱩᱜ ᱛᱟᱵᱚᱱᱟ᱾ ᱛᱚ ᱚᱱᱟ ᱠᱷᱟᱹᱛᱤᱨ ᱛᱮ ᱟᱯᱮ ᱫᱚ ᱱᱤᱭᱟᱹ ᱥᱩᱢᱩᱝ ᱜᱮ ᱡᱟᱹᱱᱤᱡ ᱯᱮ ᱥᱮᱱᱰ ᱠᱟᱫᱟ ᱟᱨ ᱯᱮ ᱴᱨᱟᱭ ᱠᱟᱫᱟ, ᱵᱟᱝ ᱦᱩᱭ ᱠᱟᱱᱟ᱾ ᱛᱚ ᱤᱧ ᱡᱟᱦᱟᱸ ᱠᱚᱧ ᱢᱮᱛᱟ ᱯᱮ ᱠᱟᱱᱟ, ᱦᱳᱭ ᱚᱱᱟ ᱠᱚ ᱴᱨᱟᱭ ᱯᱮ᱾ ᱱᱚᱣᱟᱴᱟᱜ ᱢᱤᱫᱴᱮᱡ ᱦᱩᱭᱱᱟ, ᱛᱟᱨᱯᱚᱨ ᱟᱨ ᱵᱟᱨᱭᱟ ᱯᱷᱟᱭᱤᱞ ᱢᱮᱱᱟᱜᱼᱟ, ᱚᱱᱟ ᱫᱚ ᱯᱷᱟᱭᱤᱞ ᱢᱮᱱᱮᱡᱟᱨ ᱨᱮᱵᱚᱱ ᱧᱮᱞᱟ᱾ ᱛᱚ ᱮᱯᱥ ᱪᱮᱛᱟᱱ ᱨᱮᱯᱮ ᱧᱮᱞ ᱮᱫᱟ, ᱱᱚᱜᱼᱚᱭ ᱱᱚᱰᱮ, ᱱᱚᱜᱼᱚᱭ ᱮᱯᱥ ᱨᱮ ᱢᱮᱱᱟᱜᱼᱟ, ᱛᱟᱨᱯᱚᱨ ᱯᱷᱳᱴᱳ, ᱛᱟᱨᱯᱚᱨ ᱢᱤᱣᱡᱤᱠ, ᱛᱟᱨᱯᱚᱨ ᱵᱷᱤᱰᱤᱭᱳ, ᱛᱟᱨᱯᱚᱨ ᱯᱮ ᱧᱮᱞ ᱮᱫᱟ ᱯᱷᱟᱭᱤᱞ ᱡᱚᱛᱚ ᱠᱷᱚᱱ ᱢᱩᱪᱟᱹᱫ ᱨᱮ᱾ ᱛᱚ ᱯᱷᱟᱭᱤᱞ ᱨᱮ ᱵᱚᱞᱚ ᱠᱟᱛᱮ ᱱᱤᱝᱠᱟᱹ ᱤᱱᱴᱟᱨᱯᱷᱮᱥ ᱦᱤᱡᱩᱜᱼᱟ᱾ ᱛᱚ ᱟᱵᱚ ᱯᱷᱳᱱ ᱥᱴᱳᱨᱮᱡᱽ ᱨᱮᱵᱚᱱ ᱵᱚᱞᱚᱜᱼᱟ, ᱱᱚᱜᱼᱚᱭ ᱱᱚᱴᱟᱜ ᱨᱮ, ᱚᱸᱰᱮ ᱵᱚᱱ ᱠᱞᱤᱠᱟ᱾ ᱛᱟᱨᱯᱚᱨ ᱮᱱᱰᱨᱚᱭᱮᱰ ᱯᱷᱳᱞᱰᱟᱨ ᱡᱟᱦᱟᱸ, ᱚᱸᱰᱮ ᱵᱚᱱ ᱠᱞᱤᱠᱟ᱾ ᱛᱟᱨᱯᱚᱨ ᱰᱮᱴᱟ ᱡᱟᱦᱟᱸ, ᱚᱱᱟ ᱨᱮᱵᱚᱱ ᱳᱯᱮᱱᱟ᱾ ᱛᱟᱨᱯᱚᱨ ᱞᱟᱛᱟᱨ ᱥᱮᱫ ᱨᱮᱵᱚᱱ ᱯᱟᱸᱡᱟᱭᱟ, ᱡᱟᱦᱟᱸ ᱯᱷᱳᱞᱰᱟᱨ ᱤᱧ ᱢᱮᱛᱟ ᱯᱮᱭᱟ, ᱦᱳᱭ ᱚᱱᱟ ᱧᱮᱞ ᱩᱨᱩᱢ ᱯᱮ ᱚᱱᱟ ᱨᱮᱱᱟᱜ ᱧᱩᱛᱩᱢ᱾ ᱛᱚ ᱧᱮᱞ ᱫᱟᱯᱮ ᱱᱚᱜᱼᱚᱭ ᱱᱚᱴᱟᱜ folder, com.dts Free Fire th, ᱱᱚᱣᱟᱴᱟᱜ ᱯᱷᱳᱞᱰᱟᱨ ᱟᱵᱚ ᱥᱤᱞᱮᱠᱴ ᱠᱟᱛᱮ ᱥᱮᱱᱰ ᱞᱟᱜᱟᱣ ᱵᱚᱱᱟ᱾ ᱥᱤᱞᱮᱠᱴ ᱠᱤᱫᱟᱹᱧ, ᱛᱟᱨᱯᱚᱨ ᱥᱮᱱᱰ᱾ ᱛᱚ ᱟᱨ ᱢᱤᱫᱴᱮᱱ ᱯᱷᱟᱭᱤᱞ ᱥᱮᱱᱰ ᱞᱟᱜᱟᱣ ᱵᱚᱱᱟ᱾ ᱛᱚ ᱵᱮᱠ ᱨᱮᱵᱚᱱ ᱦᱤᱡᱩᱜᱼᱟ, ᱱᱚᱰᱮ ᱦᱮᱡ ᱱᱟᱵᱚᱱ ᱯᱷᱟᱭᱤᱞ ᱨᱮ, ᱛᱟᱨᱯᱚᱨ ᱯᱷᱳᱱ ᱥᱴᱳᱨᱮᱡᱽ, ᱛᱟᱨᱯᱚᱨ ᱟᱨᱚ ᱮᱱᱰᱨᱚᱭᱮᱰ ᱯᱷᱳᱞᱰᱟᱨ, ᱱᱚᱣᱟ ᱮᱱᱰᱨᱚᱭᱮᱰ ᱯᱷᱳᱞᱰᱟᱨ ᱨᱮ ᱵᱚᱞᱚᱜ ᱞᱟᱜᱟᱣ ᱵᱚᱱᱟ᱾ ᱛᱟᱨᱯᱚᱨ ᱱᱤᱛᱚᱜ ᱫᱚ ᱚᱯᱷ ᱯᱷᱳᱞᱰᱟᱨ ᱨᱮ ᱵᱚᱞᱚᱜ ᱞᱟᱜᱟᱣ ᱵᱚᱱᱟ᱾ ᱛᱟᱨᱯᱚᱨ ᱧᱮᱞ ᱮᱫᱟ ᱯᱮ ᱚᱱᱟ ᱧᱩᱛᱩᱢᱟᱱ ᱜᱮ com.dts Free Fire TH, ᱱᱚᱣᱟᱴᱟᱜ ᱯᱷᱳᱞᱰᱟᱨ ᱥᱤᱞᱮᱠᱴ ᱞᱟᱜᱟᱣ ᱵᱚᱱᱟ, ᱛᱟᱨᱯᱚᱨ ᱥᱮᱱᱰ ᱞᱟᱜᱟᱣ ᱵᱚᱱᱟ᱾ ᱱᱚᱣᱟ ᱯᱮᱭᱟ ᱯᱷᱳᱞᱰᱟᱨ ᱜᱟᱛᱮᱭᱟᱜ ᱯᱷᱳᱱ ᱠᱷᱚᱡ ᱥᱮᱱᱰ ᱦᱩᱭ ᱠᱟᱱ ᱥᱮ ᱟᱵᱚᱣᱟᱜ ᱯᱷᱳᱱ ᱨᱮ ᱟᱫᱚ ᱵᱚᱱ ᱥᱮᱴᱟᱯᱟ, ᱚᱱᱟᱜᱮ ᱱᱤᱛᱚᱜ ᱫᱚᱵᱚᱱ ᱧᱮᱞᱟ᱾ ᱚᱱᱟ ᱥᱮᱴᱟᱯ ᱦᱩᱭ ᱠᱟᱱ ᱥᱮ ᱟᱵᱚᱣᱟᱜ ᱯᱷᱨᱤ ᱯᱷᱟᱭᱟᱨ ᱜᱮᱢ ᱪᱟᱹᱞᱩᱜ ᱛᱟᱵᱚᱱᱟ, ᱟᱨ ᱵᱟᱠᱷᱟᱡ ᱫᱚ ᱚᱱᱟ ᱮᱯᱥ ᱢᱚᱛᱚ ᱥᱮᱱᱰ ᱠᱟᱛᱮᱫ ᱫᱚ ᱵᱟᱝ ᱪᱟᱹᱞᱩᱜᱼᱟ᱾ ᱛᱚ ᱪᱚᱞᱚ ᱚᱱᱟ ᱜᱮᱵᱚᱱ ᱧᱮᱞᱟ᱾ ᱱᱚᱣᱟ ᱫᱚᱧ ᱵᱮᱠ ᱪᱟᱵᱟᱭᱮᱫᱟ᱾ ᱛᱚ ᱚᱱᱟ ᱱᱤᱛᱚᱜ ᱫᱚᱧ ᱩᱫᱩᱜ ᱟᱯᱮᱭᱟ᱾ ᱜᱟᱛᱮ ᱴᱷᱮᱱ ᱠᱷᱚᱱ ᱡᱟᱦᱟᱸ ᱮᱯᱥ ᱵᱚᱱ ᱦᱟᱛᱟᱣ ᱠᱮᱫᱟ, ᱟᱨ ᱢᱤᱫᱴᱮᱱ ᱰᱮᱴᱟ ᱯᱷᱟᱭᱤᱞ ᱟᱨ ᱚᱯᱷ ᱯᱷᱟᱭᱤᱞ, ᱢᱳᱴ ᱴᱳᱴᱟᱞ ᱯᱮᱭᱟ ᱯᱷᱟᱭᱤᱞ᱾ ᱛᱚ ᱚᱱᱟ ᱱᱤᱛᱚᱜ ᱟᱵᱚ ᱥᱮᱴᱟᱯ ᱞᱟᱜᱟᱣ ᱵᱚᱱᱟ᱾ ᱥᱩᱫᱷᱩ ᱚᱱᱟ ᱮᱯᱥ ᱤᱱᱥᱴᱚᱞ ᱞᱮᱠᱷᱟᱡ ᱫᱚ ᱵᱟᱝ ᱦᱩᱭᱩᱜᱼᱟ᱾ ᱛᱚ ᱚᱱᱟ ᱠᱷᱟᱹᱛᱤᱨ ᱟᱵᱚ ᱯᱷᱟᱭᱤᱞ ᱢᱮᱱᱮᱡᱟᱨ ᱨᱮᱵᱚᱱ ᱵᱚᱞᱚᱜᱼᱟ᱾ ᱡᱟᱦᱟᱸᱭ ᱡᱟᱦᱟᱸ ᱞᱮᱠᱟᱱᱟᱜ ᱢᱮᱱᱟᱜ ᱛᱟᱵᱚᱱᱟ, ᱩᱱᱠᱩ ᱚᱱᱠᱟᱱᱟᱜ ᱨᱮᱯᱮ ᱵᱚᱞᱚᱜᱼᱟ᱾ ᱛᱚ ᱤᱧ ᱯᱷᱟᱭᱤᱞ ᱢᱮᱱᱮᱡᱟᱨ ᱤᱧ ᱳᱯᱮᱱ ᱮᱫᱟ᱾ ᱳᱯᱮᱱ ᱦᱩᱭ ᱞᱮᱱ ᱠᱷᱟᱡ ᱟᱵᱚ ᱡᱮᱱᱰᱟᱨ ᱛᱮ ᱡᱮᱦᱮᱛᱩ ᱵᱚᱱ ᱦᱟᱛᱟᱣ ᱠᱟᱫᱟ, ᱛᱟᱦᱚᱞᱮ ᱡᱮᱱᱰᱟᱨ ᱯᱷᱳᱞᱰᱟᱨ ᱨᱮᱵᱚᱱ ᱪᱟᱞᱟᱜᱼᱟ᱾ ᱡᱮᱦᱮᱛᱩ ᱡᱮᱱᱰᱟᱨ X ᱫᱤᱭᱮ ᱮᱛᱚᱦᱚᱵᱚᱜᱼᱟ, ᱚᱱᱟᱛᱮ ᱢᱩᱪᱟᱹᱫ ᱥᱮᱫ ᱨᱮᱜᱮ ᱛᱟᱦᱮᱱᱟ᱾ ᱛᱚ ᱡᱮᱱᱰᱟᱨ ᱯᱷᱳᱞᱰᱟᱨ ᱯᱮ ᱧᱮᱞ ᱮᱫᱟ, ᱱᱚᱣᱟᱧ ᱳᱯᱮᱱᱟ᱾ ᱳᱯᱮᱱ ᱠᱟᱛᱮ ᱯᱩᱭᱞᱩ ᱨᱮᱯᱮ ᱧᱮᱞ ᱮᱫᱟ ᱮᱯ, ᱮᱯ ᱨᱮᱵᱚᱱ ᱳᱯᱮᱱᱟ᱾ ᱛᱟᱨᱯᱚᱨ ᱧᱮᱞ ᱮᱫᱟ ᱯᱷᱨᱤ ᱯᱷᱟᱭᱟᱨ ᱮᱯᱥ, ᱱᱚᱣᱟ ᱵᱚᱱ ᱠᱞᱤᱠᱟ᱾ ᱛᱟᱨᱯᱚᱨ ᱳᱯᱮᱱᱚᱜᱼᱟ᱾ ᱛᱚ ᱤᱱᱥᱴᱚᱞ ᱟᱵᱚᱱ᱾ ᱤᱱᱥᱴᱚᱞ ᱥᱟᱹᱛ ᱦᱩᱭ ᱞᱮᱱ ᱠᱷᱟᱱ ᱳᱯᱮᱱ ᱟᱵᱚᱱ᱾ ᱛᱚ ᱛᱟᱺᱜᱤ ᱞᱮᱜᱮ ᱵᱚᱱ ᱱᱟᱥᱮᱱᱟᱜ, ᱵᱷᱤᱰᱤᱭᱳ ᱤᱱᱥᱴᱚᱞ ᱦᱩᱭ ᱞᱮᱱ ᱠᱷᱟᱡ ᱳᱯᱮᱱ ᱟᱵᱚᱱ᱾ ᱳᱯᱮᱱ ᱞᱮᱠᱷᱟᱡ ᱱᱤᱝᱠᱟ ᱤᱱᱴᱟᱨᱯᱷᱮᱥ ᱦᱤᱡᱩᱜᱼᱟ᱾ ᱧᱮᱞ ᱞᱮᱜᱮ ᱵᱚᱱ ᱪᱮᱫ ᱦᱤᱡᱩᱜ ᱠᱟᱱᱟ᱾ ᱦᱮᱡ ᱞᱮᱱ ᱠᱷᱟᱡ ᱱᱤᱝᱠᱟᱹ ᱠᱚᱱᱯᱷᱟᱨᱢ ᱮ ᱞᱟᱹᱭᱟ, ᱱᱚᱣᱟ ᱫᱚᱵᱚᱱ ᱠᱚᱱᱯᱷᱟᱨᱢ ᱠᱟᱜᱼᱟ᱾ ᱛᱟᱨᱯᱚᱨ ᱡᱟᱦᱟᱸ ᱛᱤᱱᱟᱹᱜ ᱯᱟᱨᱢᱤᱥᱚᱱ ᱮ ᱠᱷᱚᱡᱟ ᱡᱚᱛᱚ ᱵᱚᱱ ᱮᱞᱟᱣᱟ᱾ ᱮᱞᱟᱣ, ᱮᱞᱟᱣ, ᱮᱞᱟᱣ᱾ ᱮᱞᱟᱣ ᱞᱮᱠᱷᱟᱡ ᱱᱤᱝᱠᱟᱹ ᱵᱟᱝ ᱪᱟᱹᱞᱩᱜ ᱛᱟᱵᱚᱱᱟ, ᱛᱚᱠᱷᱚᱱ ᱫᱚ ᱵᱮᱠ ᱨᱮᱵᱚᱱ ᱦᱤᱡᱩᱜᱼᱟ᱾ ᱛᱟᱨ ᱵᱮᱠ ᱨᱮ ᱦᱮᱡ ᱠᱟᱛᱮ ᱟᱵᱚ ᱟᱨᱚ ᱯᱷᱟᱭᱤᱞ ᱢᱮᱱᱮᱡᱟᱨ ᱨᱮ ᱵᱚᱞᱚᱜ ᱞᱟᱜᱟᱣ ᱵᱚᱱᱟ᱾ ᱛᱟᱨᱯᱚᱨ ᱮᱱᱰᱨᱚᱭᱮᱰ ᱡᱟᱦᱟᱸ ᱱᱚᱜᱼᱚᱭ ᱯᱷᱳᱞᱰᱟᱨ, ᱚᱸᱰᱮ ᱵᱚᱞᱚᱜ ᱞᱟᱜᱟᱣ ᱵᱚᱱᱟ᱾ ᱛᱟᱨᱯᱚᱨ ᱰᱮᱴᱟ ᱪᱮᱛᱟᱱ ᱨᱮ ᱡᱟᱦᱟᱸ ᱰᱮᱴᱟ ᱯᱷᱳᱞᱰᱟᱨ, ᱚᱱᱟ ᱵᱚᱞᱚᱜ ᱞᱟᱜᱟᱣ ᱵᱚᱱᱟ᱾ ᱛᱟᱨᱯᱚᱨ ᱞᱟᱛᱟᱨ ᱥᱮᱫ ᱦᱮᱡ ᱠᱟᱛᱮ ᱱᱚᱣᱟ ᱯᱷᱳᱞᱰᱟᱨ ᱨᱮᱱᱟᱜ ᱧᱩᱛᱩᱢ ᱵᱮᱥ ᱴᱷᱤᱠ ᱪᱤᱱᱦᱟᱹᱯ ᱯᱮ᱾ ᱧᱮᱞ ᱫᱟᱯᱮ com.dts Free Fire TH, ᱱᱚᱣᱟ ᱯᱷᱳᱞᱰᱟᱨ ᱟᱯᱮ ᱯᱟᱸᱡᱟ ᱧᱟᱢ ᱯᱮ ᱟᱨ ᱚᱱᱟ ᱳᱯᱮᱱ ᱯᱮ᱾ ᱟᱨ ᱡᱟᱦᱟᱸ ᱱᱚᱣᱟ ᱠᱮᱪ ᱯᱷᱟᱭᱤᱞ ᱵᱟᱨᱭᱟ ᱦᱮᱱᱟᱜᱼᱟ, ᱠᱮᱪ ᱟᱨ ᱯᱷᱟᱭᱤᱞᱥ, ᱱᱚᱣᱟ ᱠᱤᱱ ᱫᱚ ᱰᱤᱞᱤᱴ ᱠᱟᱜ ᱯᱮ᱾ ᱡᱟᱦᱟᱸ ᱞᱮᱠᱟᱧ ᱢᱮᱱᱫᱟ ᱚᱱᱠᱟ ᱜᱮ ᱠᱟᱹᱢᱤ ᱞᱟᱜᱟᱣ ᱯᱮᱭᱟ᱾ ᱛᱚ ᱟᱨᱚ ᱵᱮᱠ ᱨᱮᱵᱚᱱ ᱦᱤᱡᱩᱜᱼᱟ᱾ ᱮᱠᱫᱚᱢ ᱵᱮᱠ ᱤᱧ ᱦᱮᱡ ᱮᱱᱟ᱾ ᱛᱟᱨᱯᱚᱨ ᱟᱨᱚ ᱯᱷᱟᱭᱤᱞ ᱢᱮᱱᱮᱡᱟᱨ ᱳᱯᱮᱱ ᱦᱩᱭᱩᱜ ᱛᱟᱵᱚᱱᱟ᱾ ᱛᱟᱨᱯᱚᱨ ᱡᱮᱱᱰᱟᱨ ᱛᱮ ᱡᱮᱦᱮᱛᱩ ᱵᱚᱱ ᱦᱟᱛᱟᱣ ᱠᱟᱫᱟ, ᱡᱮᱱᱰᱟᱨ ᱯᱷᱳᱞᱰᱟᱨ ᱨᱮ ᱵᱚᱞᱚᱜ ᱞᱟᱜᱟᱣ ᱵᱚᱱᱟ᱾ ᱛᱟᱨᱯᱚᱨ ᱱᱤᱛᱚᱜ ᱫᱚ ᱯᱷᱳᱞᱰᱟᱨ ᱨᱮ ᱵᱚᱞᱚᱜ ᱟᱵᱚᱱ᱾ ᱯᱷᱳᱞᱰᱟᱨ ᱨᱮ ᱛᱟᱨᱯᱚᱨ ᱯᱩᱭᱞᱩ ᱨᱮ ᱡᱟᱦᱟᱸ ᱦᱮᱱᱟᱜᱼᱟ, ᱚᱱᱟ ᱡᱩᱫᱤ ᱵᱚᱱ ᱳᱯᱮᱱᱟ, ᱛᱟᱦᱚᱞᱮ ᱚᱱᱟ ᱨᱮᱵᱚᱱ ᱧᱟᱢᱟ ᱠᱮᱪ ᱯᱷᱳᱞᱰᱟᱨ ᱟᱨ ᱯᱷᱟᱭᱤᱞ ᱯᱷᱳᱞᱰᱟᱨ᱾ ᱵᱮᱠ ᱠᱟᱛᱮ ᱡᱩᱫᱤ ᱫᱚᱥᱟᱨ ᱯᱷᱳᱞᱰᱟᱨ ᱨᱮᱵᱚᱱ ᱵᱚᱞᱚᱜᱼᱟ, ᱛᱚ ᱚᱱᱟ ᱨᱮᱵᱚᱱ ᱧᱮᱞ ᱮᱫᱟ ᱢᱮᱱ, ᱱᱚᱣᱟ ᱫᱚᱠᱚ ᱢᱮᱛᱟᱜ ᱠᱟᱱᱟ ᱚᱯᱷ ᱯᱷᱳᱞᱰᱟᱨ, ᱚᱯᱷ ᱯᱷᱟᱭᱤᱞ᱾ ᱛᱚ ᱚᱱᱟ ᱯᱩᱭᱞᱩ ᱨᱮᱱᱟᱜ ᱞᱟᱦᱟ ᱡᱟᱦᱟᱸ ᱦᱮᱱᱟᱜᱼᱟ, ᱚᱱᱟ ᱵᱚᱱ ᱳᱯᱮᱱᱟ ᱟᱨ ᱱᱚᱣᱟ ᱠᱮᱪ ᱯᱷᱟᱭᱤᱞ ᱟᱨ ᱯᱷᱟᱭᱤᱞᱥ, ᱱᱚᱣᱟ ᱵᱚᱱ ᱵᱟᱱᱟᱨ ᱵᱚᱱ ᱥᱤᱞᱮᱠᱴᱟ ᱞᱤᱱ ᱛᱷᱤᱨ ᱠᱟᱛᱮ, ᱛᱟᱨᱯᱚᱨ ᱵᱚᱱ ᱠᱚᱯᱤᱭᱟ᱾ ᱥᱤᱞᱮᱠᱴ ᱦᱩᱭ ᱞᱮᱱ ᱠᱷᱟᱡ ᱠᱚᱯᱤ ᱵᱟᱠᱷᱟᱡ ᱢᱩᱵᱷ, ᱤᱧ ᱫᱩᱧ ᱢᱩᱵᱷ ᱮᱫᱟ᱾ ᱛᱚ ᱢᱩᱵᱷ ᱨᱤᱧ ᱠᱞᱤᱠ ᱠᱮᱫᱟ᱾ ᱛᱟᱨᱯᱚᱨ ᱤᱱᱴᱟᱨᱱᱟᱞ ᱥᱴᱳᱨᱮᱡᱽ ᱨᱮ ᱠᱞᱤᱠ, ᱛᱟᱨᱯᱚᱨ ᱮᱱᱰᱨᱚᱭᱮᱰ ᱨᱮ ᱠᱞᱤᱠ, ᱛᱟᱨᱯᱚᱨ ᱰᱮᱴᱟ ᱨᱮ ᱠᱞᱤᱠ, ᱛᱟᱨᱯᱚᱨ ᱚᱱᱟ ᱯᱷᱳᱞᱰᱟᱨ ᱮᱱᱟᱱᱤᱧ ᱞᱟᱹᱭᱟᱫ ᱯᱮ, ᱧᱮᱞ ᱫᱟᱯᱮ, ᱟᱨ ᱢᱤᱫ ᱫᱷᱟᱣ ᱤᱧ ᱞᱟᱹᱭ ᱟᱯᱮ ᱠᱟᱱᱟ, com DTS Free Fire TH, ᱱᱚᱣᱟ ᱨᱮ ᱠᱞᱤᱠ᱾ ᱛᱟᱨᱯᱚᱨ ᱞᱟᱛᱟᱨ ᱨᱮᱯᱮ ᱧᱮᱞ ᱮᱫᱟ ᱚᱯᱥᱮᱱ ᱯᱮᱥᱴ, ᱟᱯᱮ ᱦᱚᱸ ᱚᱱᱠᱟ ᱯᱮᱥᱴ ᱚᱯᱥᱮᱱ ᱯᱟᱸᱡᱟ ᱧᱟᱢ ᱠᱟᱛᱮ ᱯᱮᱥᱴ ᱨᱮ ᱠᱞᱤᱠ ᱦᱩᱭᱩᱜ ᱛᱟᱯᱮᱭᱟ᱾ ᱧᱮᱞ ᱫᱟᱯᱮ ᱯᱮᱥᱴ ᱦᱩᱭᱱᱟ᱾ ᱛᱚ ᱵᱮᱠ ᱨᱮᱵᱚᱱ ᱪᱟᱞᱟᱜᱼᱟ᱾ ᱟᱨ ᱢᱤᱫᱴᱮᱱ ᱯᱷᱟᱭᱤᱞ ᱵᱟᱹᱠᱤ ᱦᱮᱱᱟᱜ ᱛᱟᱵᱚᱱᱟ, ᱛᱚ ᱚᱱᱟ ᱠᱷᱟᱹᱛᱤᱨ ᱟᱨᱚ ᱯᱷᱟᱭᱤᱞ ᱢᱮᱱᱮᱡᱟᱨ ᱨᱮᱵᱚᱱ ᱵᱚᱞᱚᱜᱼᱟ᱾ ᱛᱟᱨᱯᱚᱨ ᱟᱨᱚ ᱡᱮᱱᱰᱟᱨ ᱯᱷᱳᱞᱰᱟᱨ ᱨᱮᱵᱚᱱ ᱪᱟᱞᱟᱜᱼᱟ᱾ ᱧᱮᱞ ᱫᱟᱯᱮ ᱡᱮᱱᱰᱟᱨ ᱯᱷᱳᱞᱰᱟᱨ᱾ ᱛᱟᱨᱯᱚᱨ ᱱᱤᱛᱚᱜ ᱫᱚ ᱯᱷᱳᱞᱰᱟᱨ ᱵᱚᱱ ᱳᱯᱮᱱᱟ᱾ ᱛᱟᱨᱯᱚᱨ ᱫᱚᱥᱟᱨᱟᱜ ᱡᱟᱦᱟᱸ ᱦᱮᱱᱟᱜᱼᱟ, ᱚᱱᱟᱴᱟᱜ ᱵᱚᱱ ᱳᱯᱮᱱᱟ᱾ ᱱᱚᱜᱼᱚᱭ ᱡᱟᱦᱟᱸ, ᱱᱚᱣᱟ ᱫᱚᱠᱚ ᱢᱮᱛᱟᱜ ᱠᱟᱱᱟ ᱚᱯᱷ ᱯᱷᱟᱭᱤᱞ᱾ ᱢᱩᱪᱟᱹᱫ ᱨᱮᱯᱮ ᱧᱮᱞ ᱮᱫᱟ, ᱱᱚᱜᱼᱚᱭ ᱱᱚᱸᱰᱮ ᱚᱯᱷ ᱯᱷᱟᱭᱤᱞ ᱦᱮᱱᱟᱜᱼᱟ᱾ ᱱᱚᱣᱟ ᱵᱚᱱ ᱥᱤᱞᱮᱠᱴᱟ ᱞᱤᱱ ᱛᱷᱤᱨ ᱠᱟᱛᱮ᱾ ᱥᱤᱞᱮᱠᱴ ᱦᱩᱭ ᱞᱮᱱ ᱠᱷᱟᱡ ᱢᱩᱵᱷ ᱵᱟᱠᱷᱟᱡ ᱵᱚᱱ ᱠᱚᱯᱤᱭᱟ᱾ ᱤᱧ ᱫᱩᱧ ᱢᱩᱵᱷ ᱮᱫᱟ, ᱟᱯᱮ ᱫᱚᱯᱮ ᱠᱚᱯᱤᱭᱟ ᱠᱤᱱᱛᱩ, ᱵᱟᱠᱷᱟᱱ ᱫᱚ ᱰᱤᱞᱤᱴ ᱪᱟᱵᱟᱜ ᱛᱟᱯᱮᱭᱟ᱾ ᱛᱚ ᱢᱩᱵᱷ ᱨᱤᱧ ᱠᱞᱤᱠ ᱮᱫᱟ ᱤᱧ ᱫᱚ᱾ ᱠᱞᱤᱠ ᱠᱟᱛᱮ ᱤᱱᱴᱟᱨᱱᱟᱞ ᱥᱴᱳᱨᱮᱡᱽ, ᱛᱟᱨᱯᱚᱨ ᱮᱱᱰᱨᱚᱭᱮᱰ ᱯᱷᱳᱞᱰᱟᱨ, ᱛᱟᱨᱯᱚᱨ ᱚᱯᱷ ᱯᱷᱳᱞᱰᱟᱨ, ᱛᱟᱨᱯᱚᱨ com DTS Free Fire TH open, ᱛᱟᱨᱯᱚᱨ ᱞᱟᱛᱟᱨ ᱨᱮ ᱧᱮᱞ ᱫᱟᱯᱮ ᱯᱮᱥᱴ, ᱯᱮᱥᱴ ᱨᱮ ᱠᱞᱤᱠ᱾ ᱯᱮᱥᱴ ᱦᱩᱭ ᱞᱮᱱ ᱠᱷᱟᱡ ᱟᱫᱚ ᱵᱮᱠ ᱨᱮᱵᱚᱱ ᱦᱤᱡᱩᱜᱼᱟ᱾ ᱛᱟᱨᱯᱚᱨ ᱱᱤᱛᱚᱜ ᱫᱚ ᱯᱷᱨᱤ ᱯᱷᱟᱭᱟᱨ ᱵᱚᱱ ᱳᱯᱮᱱᱟ, ᱡᱟᱦᱟᱸ ᱵᱚᱱ ᱤᱱᱥᱴᱚᱞ ᱟᱠᱟᱫ᱾ ᱧᱮᱞ ᱫᱟᱯᱮ ᱯᱷᱨᱤ ᱯᱷᱟᱭᱟᱨ ᱱᱚᱜᱼᱚᱭ᱾ ᱛᱚ ᱳᱯᱮᱱ ᱮᱫᱟᱹᱧ, ᱠᱞᱤᱠ ᱠᱤᱫᱟᱹᱧ᱾ ᱰᱮᱴᱟ ᱚᱱ ᱜᱮᱛᱤᱧᱟ ᱥᱮ ᱵᱟᱝ ᱵᱟᱹᱧ ᱵᱟᱲᱟᱭᱟ, ᱚᱯᱷ ᱜᱮᱭᱟ, ᱚᱱ ᱫᱟᱹᱧ, ᱚᱱ ᱠᱤᱫᱟᱹᱧ᱾ ᱛᱚ ᱪᱚᱞᱚ ᱵᱚᱱ ᱧᱮᱞ ᱞᱮᱜᱮ ᱦᱩᱭᱩᱜ ᱠᱟᱱᱟ ᱥᱮ ᱵᱟᱝ, ᱪᱟᱹᱞᱩᱜ ᱠᱟᱱᱟ ᱥᱮ ᱵᱟᱝ᱾ ᱧᱮᱞ ᱮᱫᱟ ᱯᱮ ᱞᱳᱰᱤᱝ ᱦᱩᱭᱱᱟ, ᱢᱟᱱᱮ ᱪᱟᱹᱞᱩᱜ ᱠᱟᱱᱟ᱾ ᱛᱚ ᱱᱤᱝᱠᱟᱹ ᱠᱟᱛᱮ ᱟᱵᱚ ᱡᱟᱦᱟᱱᱟᱜ ᱜᱮ ᱱᱚᱝᱠᱟ ᱠᱟᱛᱮ ᱵᱚᱱ ᱟᱹᱜᱩ ᱫᱟᱲᱮᱭᱟᱜᱼᱟ᱾ ᱢᱤᱫᱴᱮᱱ ᱯᱷᱟᱭᱤᱞ ᱵᱷᱚᱞᱤᱭᱟᱢ ᱤᱧ ᱠᱚᱢ ᱠᱟᱜ ᱞᱮᱜᱮ᱾ ᱱᱤᱝᱠᱟᱹ ᱜᱮ ᱯᱮᱭᱟ ᱠᱷᱚᱱ, ᱢᱤᱫᱴᱮᱱ ᱮᱯᱥ ᱨᱮᱱᱟᱜ ᱯᱮᱭᱟ ᱠᱷᱚᱱ ᱯᱷᱟᱭᱤᱞ ᱛᱟᱦᱮᱱᱟ, ᱢᱤᱫᱴᱮᱱ ᱫᱚ ᱮᱯᱥ, ᱢᱤᱫᱴᱮᱱ ᱫᱚ ᱰᱮᱴᱟ ᱟᱨ ᱢᱤᱫᱴᱮᱱ ᱫᱚ ᱚᱯᱷ᱾ ᱛᱚ ᱢᱤᱫᱴᱮᱱ ᱮᱯᱥ ᱵᱷᱤᱛᱤᱨ ᱨᱮ ᱪᱮᱫ ᱠᱚ ᱛᱟᱦᱮᱱᱟ, ᱚᱱᱟ ᱫᱚᱥᱟᱨ ᱨᱤᱧ ᱞᱟᱹᱭ ᱟᱯᱮᱭᱟ, ᱫᱚᱥᱟᱨ ᱵᱷᱤᱰᱤᱭᱳ ᱠᱚᱨᱮ᱾ ᱛᱚ ᱡᱩᱫᱤ ᱯᱮ ᱠᱩᱥᱤᱭᱟᱜ ᱠᱟᱱᱟ, ᱞᱟᱭᱤᱠ ᱟᱯᱮ, ᱟᱨ ᱱᱚᱝᱠᱟ ᱜᱮ ᱡᱩᱫᱤ ᱵᱷᱤᱰᱤᱭᱳ ᱟᱨᱚ ᱧᱮᱞ ᱥᱟᱱᱟᱭᱮᱫ ᱯᱮᱭᱟ, ᱛᱟᱦᱚᱞᱮ ᱥᱟᱵᱥᱠᱨᱟᱭᱤᱵ ᱫᱚᱦᱚᱭᱟᱯᱮ᱾ ᱴᱮᱠᱱᱤᱠᱮᱞ ᱪᱮᱱᱮᱞ ᱠᱟᱱᱟ, ᱟᱨ ᱴᱤᱯᱥ ᱤᱧ ᱟᱹᱜᱩ ᱟᱯᱮᱭᱟ ᱱᱚᱝᱠᱟ ᱮᱯᱥ ᱨᱮᱱᱟᱜ ᱜᱮ᱾ ᱡᱟᱦᱟᱸ ᱟᱯᱮ ᱵᱟᱯᱮ ᱫᱟᱲᱮᱭᱟᱜᱼᱟ, ᱚᱱᱟ ᱠᱚᱢᱮᱱᱴ ᱨᱮ ᱞᱟᱹᱭ ᱯᱮ, ᱤᱧ ᱟᱯᱮᱧ ᱟᱹᱜᱩ ᱟᱯᱮᱭᱟ᱾ ᱡᱟᱦᱟᱸ ᱛᱤᱱᱟᱹᱜ ᱤᱧ ᱵᱟᱲᱟᱭᱟ, ᱚᱱᱟᱧ ᱞᱟᱹᱭ ᱥᱮᱬᱟ ᱟᱯᱮᱭᱟ᱾ ᱛᱚ ᱢᱟ ᱛᱟᱦᱚᱞᱮ ᱡᱚᱦᱟᱨ ᱜᱮ ᱥᱟᱱᱟᱢ ᱠᱚ, ᱱᱟᱯᱟᱭ ᱛᱮ ᱛᱟᱦᱮᱱ ᱯᱮ᱾ ᱵᱷᱤᱰᱤᱭᱳ ᱫᱚ ᱱᱚᱰᱮ ᱜᱤᱧ ᱢᱩᱪᱟᱹᱫ ᱮᱫᱟ᱾